ᱠᱷᱩᱥᱤ ᱛᱮ, ᱠᱷᱩᱥᱤ᱾ ᱠᱷᱩᱥᱤ ᱛᱮ ᱠᱷᱟᱹᱞᱤ ᱵᱮᱱ ᱜᱟᱞᱢᱟᱨᱟᱣ᱾ ᱦᱮᱸ, ᱞᱟᱸᱫᱟᱭ ᱵᱮᱱ᱾ ᱡᱟᱦᱟᱱᱟᱜ ᱜᱮ ᱠᱩᱞᱤᱭᱮ᱾ ᱦᱮᱸ᱾ ᱜᱟᱞᱢᱟᱨᱟᱣ ᱨᱮᱱᱟᱜ ᱚᱱᱛᱮ ᱫᱚ ᱦᱟᱱᱮ, ᱚᱱᱠᱟ ᱜᱮ ᱛᱟᱦᱮᱱ ᱢᱮ᱾ ᱢᱟ ᱦᱤᱡᱩᱜ ᱢᱮ᱾ ᱡᱚᱞᱫᱤ᱾ ᱟᱨ ᱡᱟᱯᱟᱜ ᱡᱟᱯᱟᱜ ᱛᱮ ᱦᱤᱡᱩᱜ ᱢᱮ᱾ ᱵᱞᱩᱴᱩᱛᱷ ᱥᱟᱵ ᱢᱮ, ᱵᱞᱩᱴᱩᱛᱷ ᱥᱟᱵ ᱢᱮ ᱵᱷᱟᱭ᱾ ᱮᱭᱥ, ᱟᱞᱟᱜᱽ ᱠᱮᱫᱟᱢ᱾ ᱢᱟ, ᱨᱮᱰᱤ? ᱢᱟ, ᱨᱮᱰᱤ᱾ ᱢᱟ, ᱫᱟᱹᱲ, ᱢᱟ᱾ ᱚᱣᱟᱱ, ᱴᱩ, ᱛᱷᱨᱤ, ᱜᱳ, ᱮᱠᱥᱚᱱ, ᱢᱟ, ᱢᱟ᱾ ᱫᱟᱹᱲ ᱢᱮ᱾ ᱫᱟᱹᱲ ᱤᱫᱤ ᱢᱮ᱾ ᱞᱟᱸᱫᱟ ᱢᱮᱥᱟ ᱢᱩᱞᱩᱡ ᱢᱩᱞᱩᱡ᱾ ᱞᱟᱸᱜᱟ ᱧᱚᱜ ᱫᱟᱹᱲ ᱞᱮᱠᱷᱟᱡ ᱛᱷᱟᱠᱟᱜᱼᱟ᱾ ᱴᱷᱤᱠ ᱛᱚᱵᱮ ᱛᱚ, ᱦᱮᱸ? ᱨᱮᱰᱤ, ᱢᱟ᱾ ᱢᱟ, ᱢᱟ, ready? 3, 2, 1, go, start. ᱵᱟᱹᱧ ᱵᱩᱡᱷᱟᱹᱣ ᱞᱮᱫ᱾ ᱢᱟᱥᱮ ᱱᱩᱭ ᱴᱷᱮᱡ ᱛᱟᱦᱮᱱ ᱞᱟᱜᱟᱭ ᱵᱟᱭ ᱚᱲᱟ, ᱢᱟᱥᱮ ᱢᱟ, ᱚᱣᱟᱱ᱾ ᱱᱚᱣᱟ ᱜᱮ, ᱱᱚᱣᱟ ᱥᱟᱭᱤᱰ ᱫᱚ ᱵᱟᱝ, ᱛᱤᱸᱜᱩ ᱠᱚᱜ ᱢᱮ᱾ ᱚᱣᱟᱱ, ᱴᱩ᱾ ᱦᱮᱸ, ᱛᱷᱚᱲᱟ ᱜᱟᱱ ᱱᱚᱣᱟ ᱦᱩᱰᱤᱧ ᱠᱟᱜ ᱢᱮ᱾ ᱛᱷᱚᱲᱟ ᱜᱟᱱ, ᱦᱮᱸ᱾ ᱚᱠᱟ? ᱱᱩᱭ ᱵᱟᱭ ᱨᱚᱲ ᱫᱟ, ᱚᱲᱟᱜ᱾ ᱫᱟᱹᱵᱤ ᱠᱟᱱᱟ, ᱦᱤᱞᱤ ᱪᱩᱲᱤ ᱠᱟᱱᱟ, ᱟᱹᱰᱤ ᱡᱩᱫᱟᱹ᱾ ᱛᱟᱭᱚᱢ ᱨᱮ ᱛᱟᱦᱮᱱᱟ, ᱵᱟᱝ, ᱵᱟᱝ᱾ ᱦᱩᱭᱩᱜᱼᱟ? ᱵᱟᱭ ᱠᱟᱱᱟ ᱥᱮᱨᱮᱧ᱾ ᱦᱮᱸ, ᱨᱮᱭᱟᱝ᱾ ᱢᱟ ᱜᱟᱞᱢᱟᱨᱟᱣ ᱢᱮ, ᱥᱴᱟᱨᱴ, ᱨᱮᱰᱤ᱾ ᱦᱮᱸ, ᱢᱚᱡᱽ ᱜᱮᱭᱟᱢ᱾ ᱮᱠ ᱞᱟᱸᱫᱟ ᱠᱷᱩᱥᱤ ᱛᱮ, ᱠᱷᱩᱥᱤ᱾ ᱦᱮᱸ, ᱞᱟᱸᱫᱟᱭ ᱵᱮᱱ᱾ ᱡᱟᱦᱟᱱᱟᱜ ᱜᱮ ᱠᱩᱞᱤᱭᱮ᱾ ᱦᱮᱸ᱾ ᱜᱟᱞᱢᱟᱨᱟᱣ ᱢᱮ᱾ ᱮ, ᱜᱤᱫᱽᱨᱟᱹ, ᱦᱤᱡᱩᱜ ᱢᱮ᱾ ᱦᱤᱡᱩᱜ ᱛᱟᱞᱟᱝ ᱢᱮ᱾ ᱢᱤᱫ ᱫᱚᱢ ᱪᱚᱜ ᱜᱚᱡ ᱤᱧ ᱛᱟᱞᱟᱝ ᱢᱮ᱾ ᱥᱩᱠᱱᱟ᱾ ᱞᱤᱯᱥᱤᱝ ᱢᱚᱡᱽ ᱛᱮ ᱮᱢ ᱢᱮ᱾ ᱞᱤᱯᱥᱤᱝ ᱢᱚᱡᱽ ᱛᱮ ᱮᱢ ᱢᱮ᱾ ᱢᱟ᱾ ᱢᱟ, ᱨᱮᱰᱤ, ᱮᱠᱥᱚᱱ᱾ ᱟᱢᱟᱜ ᱫᱩᱞᱟᱹᱲ ᱛᱤ᱾ ᱟᱢᱟᱜ ᱫᱩᱞᱟᱹᱲ ᱮ ᱛᱤᱨᱜᱤ᱾ ᱦᱟᱯᱮ, ᱦᱟᱯᱮ, ᱦᱟᱯᱮ᱾ ᱚᱠᱟᱭ ᱥᱟᱵ ᱟᱹᱜᱩᱭᱟ ᱦᱟᱸᱜ? ᱱᱚᱸᱰᱮ ᱠᱷᱚᱡ ᱫᱚ᱾ ᱟᱢᱟᱜ ᱫᱩᱞᱟᱹᱲ ᱛᱮ, ᱛᱚᱵᱮ ᱦᱟᱸᱜ᱾ ᱟᱢᱟᱜ ᱫᱩᱞᱟᱹᱲ ᱛᱮ᱾ ᱢᱟ᱾ ᱱᱤᱭᱟᱹᱴᱟᱜ ᱛᱮ ᱥᱮ ᱱᱤᱭᱟᱹ? ᱨᱮᱰᱤ? ᱵᱟᱝ ᱦᱩᱭ ᱞᱮᱱᱟ, ᱵᱮᱠ ᱢᱮ, ᱥᱮᱨᱮᱧ ᱤᱭᱟᱹ ᱠᱮᱫᱟ᱾ ᱟᱞᱮ ᱛᱤᱦᱤᱧ ᱢᱤᱫᱴᱮᱡ ᱮᱞᱵᱟᱢ ᱞᱮ ᱥᱩᱴᱤᱝ ᱫᱟ᱾ ᱟᱫᱚ ᱯᱮᱦᱞᱮ ᱦᱤᱡᱩᱜ ᱥᱚᱢᱚᱭ ᱫᱚ ᱵᱞᱚᱜ ᱵᱟᱹᱧ ᱵᱮᱱᱟᱣ ᱞᱮᱫᱟ, ᱪᱮᱫᱟᱜ ᱡᱮ ᱟᱹᱰᱤ ᱠᱟᱯᱫᱟᱯ ᱞᱮ ᱛᱟᱦᱮᱸ ᱠᱟᱱᱟ ᱵᱟᱝ, ᱜᱟᱛᱮ ᱠᱚᱲᱟ ᱦᱟᱱᱛᱮ ᱱᱟᱛᱮ ᱠᱚ ᱛᱟᱦᱮᱸ ᱠᱟᱱᱟ, ᱤᱱᱠᱟ ᱤᱱᱠᱟ ᱛᱮᱜᱮ ᱥᱮᱴᱟᱯ ᱵᱟᱲᱟᱭ ᱛᱮᱜᱮ ᱟᱭᱢᱟ ᱫᱮᱨᱤ ᱦᱩᱭᱱᱟ᱾ ᱛᱚ ᱴᱷᱤᱠ ᱜᱮᱭᱟ, ᱤᱱᱟᱹ ᱯᱮᱦᱞᱮ ᱠᱷᱚᱡ ᱢᱟᱱ ᱤᱭᱟᱹ ᱯᱮ ᱵᱮᱱᱟᱣ ᱯᱮ᱾ ᱦᱮᱸ, ᱦᱮᱸ, ᱵᱮᱱᱟᱣ ᱫᱟᱞᱮ᱾ ᱢᱟ, ᱚᱰᱚᱠ ᱯᱮ᱾ ᱢᱟ, ᱢᱟ, ᱢᱟ᱾ ᱦᱳᱭ ᱭᱟ᱾ ᱜᱟᱭᱤᱥ, ᱛᱚ ᱱᱚᱜᱼᱚ ᱱᱤᱭᱟᱹ ᱫᱚ ᱫᱟᱜ ᱧᱮᱞ ᱞᱮᱠᱷᱟᱱ ᱯᱮ ᱞᱟᱸᱫᱟᱭᱟ, ᱵᱟᱰᱟᱭ? ᱛᱮᱦᱮᱧ ᱫᱚᱞᱮ ᱢᱩᱪᱟᱹᱫ ᱫᱟᱲᱮᱭᱟᱜᱼᱟ ᱥᱮ ᱵᱟᱝ, ᱚᱱᱟ ᱫᱚ ᱟᱹᱰᱤ ᱜᱮᱨᱮᱱᱴᱤ ᱫᱚ ᱵᱟᱹᱱᱩᱜᱼᱟ᱾ ᱪᱮᱫᱟᱜ ᱡᱮ ᱰᱟᱱᱥ ᱱᱚᱝᱠᱟ ᱦᱟᱨᱰᱞᱤ ᱟᱹᱭᱠᱟᱹᱜ ᱠᱟᱱᱟ ᱵᱟᱝ, ᱵᱚᱞᱮ ᱪᱮᱫ ᱮᱢ ᱢᱮᱱᱟ, ᱧᱮᱞ ᱞᱮᱠᱷᱟᱱ ᱯᱮ ᱟᱯᱮ ᱯᱮ ᱵᱩᱡᱷᱟᱹᱣᱟ, ᱴᱷᱤᱠ ᱜᱮᱭᱟ? ᱟᱫᱚ ᱴᱷᱤᱠ ᱜᱮᱭᱟ, ᱛᱷᱚᱲᱟ ᱵᱚᱱ ᱧᱮᱞ ᱞᱮᱜᱮ, ᱧᱮᱞ ᱠᱚᱜᱮ ᱱᱩᱠᱩ, ᱦᱮᱸ? ᱢᱟᱥᱮ ᱭᱟ᱾ ᱢᱟ ᱤᱭᱟᱹ ᱯᱮ᱾ ᱟᱨᱦᱚᱸ ᱡᱳᱨ ᱥᱮᱨᱮᱧ ᱦᱤᱡᱩᱜᱼᱟ, ᱢᱟ᱾ ᱢᱟ ᱦᱤᱡᱩᱜᱼᱟ᱾ ᱢᱟ᱾